ᱡᱚᱦᱟᱨ, ᱤᱧ ᱜᱮ ᱢᱟᱹᱱᱠᱟᱹᱨᱤ ᱦᱟᱸᱥᱫᱟ, ᱵᱷᱚᱸᱡᱽ ᱠᱷᱮᱨᱣᱟᱞ ᱡᱩᱢᱤᱫ ᱨᱤᱱᱤᱡ ᱯᱷᱟᱣᱩᱱᱰᱟᱨ ᱠᱟᱱᱟᱞᱤᱧ᱾ ᱛᱮᱦᱮᱧ ᱟᱹᱰᱤ ᱫᱩᱠ ᱨᱮᱭᱟᱜ ᱠᱟᱛᱷᱟ ᱠᱟᱱᱟ, ᱡᱟᱦᱟᱸ ᱛᱮ ᱥᱮᱛᱟᱜ ᱞᱤᱧ ᱵᱟᱲᱟᱭ ᱠᱮᱜᱼᱟ ᱞᱤᱧ ᱛᱮᱦᱮᱧ ᱡᱮ ᱟᱵᱚ ᱫᱤᱥᱚᱢ ᱜᱩᱨᱩ ᱥᱤᱵᱩ ᱥᱚᱨᱮᱱ ᱛᱟᱹᱠᱤᱱᱟᱜ ᱡᱟᱦᱟᱸ ᱡᱤᱣᱤ ᱵᱟᱹᱛᱤ ᱛᱟᱹᱠᱤᱱ ᱤᱬᱤᱡ ᱟᱠᱟᱱᱟ᱾ ᱵᱟᱰᱟᱭ ᱜᱮᱭᱟᱵᱚᱱ ᱟᱹᱠᱤᱱᱟᱜ ᱡᱤᱵᱚᱱ ᱥᱚᱝᱜᱨᱟᱢ ᱪᱟᱹᱞᱩ ᱟᱠᱟᱱ ᱛᱟᱦᱮᱸᱫ᱾ ᱪᱟᱞᱟᱣᱮᱱ 19 ᱡᱩᱱ ᱦᱤᱞᱳᱜ ᱠᱷᱚᱱ ᱟᱹᱠᱤᱱ ᱢᱮᱰᱤᱠᱮᱞ ᱨᱮ, ᱡᱟᱦᱟᱸ ᱪᱮ ᱜᱚᱝᱜᱟᱨᱟᱢ ᱢᱮᱰᱤᱠᱮᱞ ᱨᱮᱠᱤᱱ ᱛᱟᱦᱮᱸ ᱠᱟᱱᱟ, ᱫᱤᱞᱞᱤ ᱢᱮᱰᱤᱠᱮᱞ ᱨᱮ᱾ ᱚᱸᱰᱮ ᱠᱷᱚᱱ ᱟᱹᱠᱤᱱ ᱩᱱᱟᱹᱜ ᱠᱚᱥᱴᱚ ᱨᱮᱠᱤᱱ ᱛᱟᱦᱮᱸ ᱠᱟᱱ ᱯᱚᱨᱮ ᱛᱮᱦᱮᱧ ᱡᱟᱦᱟᱸ ᱚᱜᱚᱥᱴ 4 ᱛᱟᱹᱨᱤᱠᱷ ᱛᱮᱦᱮᱧ ᱥᱮᱛᱟᱜ ᱨᱮ ᱟᱹᱠᱤᱱᱟᱜ ᱡᱤᱣᱤ ᱵᱟᱹᱛᱤ ᱤᱬᱤᱡ ᱟᱠᱟᱱᱟ᱾ ᱱᱩᱠᱤᱱ ᱵᱚᱱ ᱵᱟᱰᱟᱭ ᱠᱟᱜ ᱠᱤᱱᱟ ᱵᱚᱱ ᱡᱮ ᱜᱩᱨᱩ ᱜᱚᱢᱠᱮ ᱛᱟᱹᱠᱤᱱ ᱪᱤᱞᱤ ᱠᱤᱱ ᱛᱟᱦᱮᱸ ᱠᱟᱱᱟ ᱠᱤᱱ᱾ ᱱᱩᱠᱤᱱ ᱱᱩᱱᱟᱹᱜ ᱢᱟᱨᱟᱝ ᱱᱮᱛᱟ ᱛᱟᱦᱮᱸ ᱠᱟᱱᱟ, ᱡᱟᱦᱟᱸ ᱪᱮ ᱢᱤᱫᱴᱤᱡ ᱡᱷᱟᱲᱠᱷᱚᱸᱰ ᱫᱤᱥᱚᱢ ᱵᱤᱦᱟᱨ ᱫᱚᱠᱤᱱ ᱟᱞᱟᱜᱽ ᱞᱮᱫᱼᱟ ᱠᱤᱱ, ᱱᱚᱣᱟ ᱵᱷᱩᱢᱤᱠᱟ ᱛᱟᱹᱠᱤᱱ ᱛᱟᱦᱮᱸ ᱠᱟᱱᱟ᱾ ᱟᱹᱠᱤᱱ ᱡᱮᱛᱮ ᱵᱮᱲᱮ ᱱᱚᱣᱟ ᱫᱤᱥᱚᱢ, ᱱᱚᱣᱟ ᱨᱟᱡᱽ ᱠᱤᱱ ᱟᱞᱟᱜᱽ ᱞᱟᱹᱜᱤᱫ ᱠᱤᱱ ᱪᱷᱩᱴᱟᱹᱣ ᱞᱮᱱ ᱯᱚᱨᱮ ᱟᱹᱠᱤᱱ ᱯᱮ ᱯᱮ ᱡᱮᱠᱷᱟ ᱥᱤᱨᱟᱹ ᱢᱚᱱᱛᱨᱤ ᱛᱟᱦᱮᱸ ᱞᱮᱱᱟ ᱠᱤᱱ, ᱥᱟᱶᱛᱮ ᱟᱹᱠᱤᱱ ᱠᱚᱭᱞᱟ ᱢᱚᱱᱛᱨᱤ ᱠᱤᱱ ᱛᱟᱦᱮᱸ ᱠᱟᱱᱟ ᱠᱤᱱ᱾ ᱟᱨ ᱱᱤᱛᱚᱝ ᱡᱟᱦᱟᱸ ᱱᱤᱛᱚᱝ ᱨᱟᱱᱤᱝ ᱨᱮ ᱪᱟᱹᱞᱩ ᱠᱟᱱᱟ, ᱚᱸᱰᱮ ᱦᱚᱸ ᱟᱹᱠᱤᱱ ᱨᱟᱡᱽᱡᱚ ᱥᱚᱵᱷᱟ ᱥᱟᱝᱥᱚᱫ ᱞᱮᱠᱟ ᱢᱮᱱᱟᱜ ᱠᱤᱱᱟ᱾ ᱱᱚᱣᱟ ᱫᱩᱠᱷᱚᱫ ᱜᱷᱚᱴᱚᱱᱟ ᱵᱩᱡᱷᱟᱹᱜ ᱠᱟᱱᱟ, ᱡᱟᱦᱟᱸ ᱪᱮ ᱱᱩᱠᱤᱱ ᱩᱱᱟᱹᱜ ᱢᱟᱨᱟᱝ ᱠᱟᱹᱢᱤ ᱞᱮᱫᱼᱟ ᱠᱤᱱ ᱟᱨ ᱟᱵᱚᱨᱮᱱ ᱠᱷᱮᱨᱣᱟᱲ ᱠᱚ ᱞᱟᱹᱜᱤᱫ, ᱡᱟᱦᱟᱸ ᱵᱷᱟᱨᱚᱛ ᱡᱟᱠᱟᱛ ᱡᱟᱦᱟᱸ ᱛᱤᱱᱟᱹᱜ ᱠᱷᱮᱨᱣᱟᱲ ᱢᱮᱱᱟᱜ ᱠᱚᱣᱟ, ᱟᱹᱫᱤᱵᱟᱹᱥᱤ ᱠᱚ, ᱩᱱᱠᱩ ᱞᱟᱹᱜᱤᱫ ᱛᱩᱯᱩᱫ ᱛᱟᱯᱟᱢ ᱠᱟᱛᱮ ᱟᱹᱠᱤᱱ ᱡᱚᱢᱤᱫᱟᱨ, ᱢᱟᱨᱟᱝ ᱢᱟᱨᱟᱝ ᱡᱚᱢᱤᱫᱟᱨ ᱠᱚᱴᱷᱮᱱ ᱠᱷᱚᱱ ᱦᱟᱥᱟ ᱠᱤᱱ ᱠᱚᱭ ᱟᱠᱟᱫ ᱠᱚᱣᱟ ᱠᱤᱱ᱾ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱟᱨ ᱟᱞᱮ ᱵᱷᱚᱸᱡᱽ ᱠᱷᱮᱨᱣᱟᱲ ᱡᱩᱢᱤᱫ ᱨᱤᱱ ᱯᱟᱦᱴᱟ ᱠᱷᱚᱱ ᱟᱞᱮ ᱟᱠᱚᱨᱮᱱ ᱯᱚᱨᱤᱵᱟᱨ, ᱡᱟᱦᱟᱸ ᱦᱮᱢᱚᱱᱛᱚ ᱥᱚᱨᱮᱱ ᱜᱚᱢᱠᱮ ᱛᱟᱹᱠᱤᱱ, ᱟᱹᱠᱤᱱᱤᱡ ᱵᱟᱹᱦᱩ ᱠᱚᱞᱯᱚᱱᱟ ᱥᱚᱨᱮᱱ, ᱟᱨ ᱵᱟᱝ ᱢᱟᱨᱟᱝ ᱠᱤᱢᱤᱱ ᱡᱟᱦᱟᱸ ᱛᱟᱹᱠᱤᱱ ᱢᱮᱱᱟᱜ ᱠᱤᱱᱟ ᱥᱤᱛᱟ ᱥᱚᱨᱮᱱ ᱛᱟᱹᱠᱤᱱ, ᱩᱱᱠᱩ ᱴᱷᱮᱱ ᱱᱤᱭᱟᱹ ᱱᱮᱦᱚᱨ ᱛᱟᱦᱮᱱ ᱠᱟᱱᱟ ᱡᱮ ᱢᱟᱨᱟᱝ ᱵᱩᱨᱩ ᱠᱚᱴᱷᱮᱱ ᱱᱤᱭᱟᱹ ᱱᱮᱦᱚᱨᱚᱜ ᱠᱟᱱᱟ ᱡᱮ ᱟᱠᱚᱣᱟᱜ ᱯᱚᱨᱤᱵᱟᱨ ᱱᱟᱯᱟᱭ ᱛᱟᱦᱮᱱ ᱢᱟ, ᱟᱨ ᱜᱩᱨᱩ ᱜᱚᱢᱠᱮ ᱛᱟᱹᱠᱤᱱᱟᱜ ᱡᱟᱦᱟᱸ ᱡᱤᱣᱤ ᱵᱟᱹᱛᱤ ᱤᱬᱤᱡ ᱟᱠᱟᱱᱟ ᱥᱚᱨᱚᱜᱽᱯᱩᱨᱤ ᱛᱟᱹᱠᱤᱱ ᱱᱟᱯᱟᱭ ᱨᱮ ᱛᱟᱦᱮᱱ ᱢᱟ ᱟᱨ ᱨᱮᱭᱟᱲ ᱨᱮᱜᱮ ᱛᱟᱦᱮᱱ ᱢᱟ᱾ ᱟᱞᱮ ᱯᱟᱦᱴᱟ ᱠᱷᱚᱱ ᱱᱚᱣᱟ ᱜᱮᱞᱮ ᱢᱟᱨᱟᱝ ᱵᱩᱨᱩ ᱞᱮ ᱱᱮᱦᱚᱨᱟᱭ ᱠᱟᱱᱟ᱾